ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱦᱮᱡ ᱥᱮᱴᱮᱨ ᱠᱟᱱᱟᱞᱤᱧ ᱱᱟᱣᱟ ᱢᱤᱫᱴᱤᱡ ᱵᱷᱤᱰᱤᱭᱳ ᱟᱹᱜᱩ ᱠᱟᱛᱮ᱾ ᱛᱚ ᱟᱥᱟᱭᱟᱞᱤᱧ ᱱᱟᱦᱟᱜ ᱱᱚᱣᱟ ᱵᱷᱤᱰᱤᱭᱳ ᱦᱚᱸ ᱠᱩᱥᱤᱭᱟᱜ ᱯᱮ᱾ ᱤᱧ ᱥᱮᱛᱟᱜ ᱯᱟᱭᱟᱨ ᱨᱮᱜᱮ ᱵᱮᱨᱮᱫ ᱠᱟᱛᱮ, ᱵᱮᱨᱮᱫ ᱢᱟᱱᱮ ᱤᱧ ᱢᱟ ᱟᱹᱰᱤ ᱞᱚᱜᱚᱱ ᱜᱮ ᱵᱮᱨᱮᱫ ᱜᱤᱧ, ᱩᱱᱤ ᱫᱚ ᱰᱮᱨᱤ ᱠᱟᱛᱮ ᱵᱮᱨᱮᱫ ᱜᱮᱭᱟᱭ᱾ ᱢᱤᱫᱴᱤᱡ ᱠᱟᱹᱢᱤ ᱮᱢᱟ ᱠᱟᱫᱤᱧ, ᱮᱱᱟᱝ ᱠᱷᱚᱱ ᱨᱮᱸᱜᱮᱡ ᱨᱮ ᱫᱚᱦᱚ ᱠᱟᱫᱤᱧᱟ, ᱢᱟ ᱵᱟᱭ ᱵᱮᱨᱮᱫ ᱜᱮᱭᱟ, ᱡᱚᱵᱚᱨᱫᱚᱥᱛᱤ ᱦᱚᱦᱚ ᱦᱚᱪᱚ ᱠᱟᱫᱤᱧ᱾ ᱟᱫᱚ ᱢᱮᱛᱟᱭ ᱠᱟᱱ ᱛᱟᱦᱮᱱᱟᱹᱧ, "ᱫᱮ ᱠᱷᱟᱹᱡᱟᱹᱲᱤ ᱟᱨ ᱪᱟᱱᱟᱪᱩᱨ", ᱪᱟᱱᱟᱪᱩᱨ ᱢᱟ ᱵᱟᱝ ᱛᱟᱦᱮᱸ ᱞᱮᱱᱟ᱾ ᱞᱟᱥᱴ ᱨᱮ ᱩᱱᱤ ᱵᱟᱦᱟᱨ ᱛᱮ ᱪᱟᱞᱟᱜ ᱠᱟᱱ ᱛᱟᱦᱮᱱᱟ, ᱯᱷᱮᱨ ᱩᱭᱦᱟᱹᱨ ᱧᱟᱢ ᱠᱮᱜᱼᱤᱧ ᱢᱤᱫᱴᱤᱡ ᱟᱹᱛᱩ ᱠᱷᱚᱱ ᱠᱷᱟᱱᱴᱟᱲ ᱜᱮᱫ ᱞᱮᱜᱼᱟ ᱞᱤᱧ, ᱚᱱᱟ ᱠᱷᱟᱱᱴᱟᱲ ᱜᱮᱫ ᱠᱟᱛᱮ ᱟᱹᱜᱩ ᱞᱮᱜᱼᱟ ᱞᱤᱧ᱾ ᱛᱚ ᱧᱮᱞ ᱧᱟᱢ ᱠᱮᱜᱼᱤᱧ, ᱤᱧ ᱞᱟᱹᱜᱤᱫ ᱛᱟᱦᱚᱞᱮ ᱛᱮᱦᱮᱧ ᱫᱚ ᱠᱷᱟᱱᱴᱟᱲ ᱡᱚᱢ ᱞᱟᱹᱜᱤᱫ᱾ ᱟᱨ ᱩᱱᱤ ᱢᱟ ᱵᱟᱭ ᱵᱟᱰᱟᱭᱟ ᱠᱷᱟᱱᱴᱟᱲ ᱪᱮᱫᱠᱟ ᱜᱮᱫ ᱜᱮᱭᱟ ᱠᱚ, ᱵᱚᱜᱚᱡ ᱪᱮᱫᱠᱟ ᱠᱚᱨᱟᱭ ᱜᱮᱭᱟ ᱠᱚ, ᱚᱱᱟ ᱢᱟ ᱵᱟᱭ ᱵᱟᱰᱟᱭᱟ᱾ ᱟᱨ ᱚᱱᱟ ᱡᱮ ᱠᱷᱟᱱᱴᱟᱲ ᱪᱮᱫᱠᱟ ᱚᱰᱚᱠᱟᱭ, ᱚᱱᱟ ᱠᱚᱱᱯᱷᱤᱭᱩᱡᱚᱜ ᱠᱟᱱᱟᱭ᱾ ᱛᱚ ᱪᱚᱞᱚ ᱟᱯᱮ ᱠᱟᱹᱴᱤᱡ ᱠᱟᱹᱴᱤᱡ ᱫᱮᱠᱷᱟᱣ ᱟᱯᱮ ᱠᱟᱹᱱᱟᱹᱧ ᱩᱱᱤ ᱯᱟᱜᱽᱞᱤ ᱪᱮᱫ ᱪᱤᱠᱟᱹᱭᱮᱫᱼᱟᱭ᱾ ᱮ, ᱚᱰᱚᱠ ᱢᱮ ᱮᱱᱟᱝ ᱠᱷᱚᱱ᱾ ᱪᱤᱠᱟᱹᱛᱮ ᱚᱰᱚᱠᱤᱧ? ᱞᱟᱹᱭ ᱢᱮ, ᱦᱳᱭ, ᱚᱸᱰᱮ ᱞᱟᱹᱭ ᱢᱮ, ᱵᱟᱥ᱾ ᱥᱩᱱᱩᱢ ᱛᱤ ᱞᱮᱱᱟᱢ ᱥᱮ? ᱵᱟᱝᱟ᱾ ᱮ, ᱵᱟᱠᱷᱟᱱ ᱢᱟᱴᱷᱟ ᱩᱛᱟᱹᱨᱟᱢ ᱛᱚ, ᱥᱩᱱᱩᱢᱚᱜ ᱢᱮ᱾ ᱚᱱᱟ ᱫᱚ HOD time ᱥᱮ ᱱᱚᱣᱟ ᱴᱟᱭᱤᱢ ᱨᱮ? ᱥᱤᱭᱟ, ᱵᱟᱰᱟᱭ ᱜᱮᱭᱟᱢ ᱛᱚ? ᱧᱮᱞ ᱢᱮ ᱵᱟᱹᱵᱩ, ᱟᱢ᱾ ᱱᱟ, ᱟᱢ ᱞᱟᱹᱭ ᱢᱮ, ᱵᱟᱰᱟᱭ ᱜᱮᱭᱟᱢ ᱛᱚ, ᱛᱟᱦᱞᱮ ᱜᱮ ᱥᱩᱱᱩᱢ᱾ ᱵᱟᱝ, ᱵᱟᱝᱟ, ᱥᱩᱱᱩᱢ ᱛᱤᱭᱳᱜ ᱜᱮᱭᱟ ᱠᱚ, ᱵᱟᱠᱷᱟᱱ ᱟᱢ, ᱢᱟᱱᱮ ᱟᱢᱟᱜ ᱵᱟᱝ ᱪᱷᱟᱲᱟᱜ ᱛᱟᱢᱟ ᱚᱱᱟ ᱠᱚᱥᱚ᱾ ᱚᱱᱟ ᱵᱷᱤᱛᱨᱤ ᱨᱮ ᱡᱮ ᱥᱟᱸᱥᱴᱟ ᱢᱮᱱᱟᱜᱼᱟ, ᱚᱱᱟ ᱡᱮ ᱥᱩᱱᱩᱢ ᱥᱩᱱᱩᱢ ᱪᱟᱵᱟᱜ ᱫᱚ᱾ ᱚᱠᱟ? ᱚᱱᱟ ᱵᱷᱤᱛᱨᱤ ᱵᱟᱞᱟ ᱫᱚ᱾ ᱦᱟᱫᱮ, ᱴᱷᱤᱠ, ᱪᱚᱞᱚ, ᱪᱚᱞᱚ᱾ ᱪᱮᱫ ᱦᱚᱸ ᱵᱟᱭ ᱵᱟᱰᱟᱭ᱾ ᱯᱩᱨᱟᱹ ᱵᱤᱞᱤ ᱪᱟᱵᱟ᱾ ᱟᱨ ᱱᱟᱣᱟ ᱯᱩᱨᱟᱹ ᱢᱤᱫᱴᱤᱡ ᱟᱹᱜᱩ ᱠᱟᱜ ᱞᱤᱧ, ᱟᱹᱛᱩ ᱠᱷᱚᱱ ᱜᱮ ᱟᱹᱜᱩ ᱞᱮᱜᱼᱟ ᱞᱤᱧ, ᱵᱷᱤᱰᱤᱭᱳ ᱨᱮ ᱧᱮᱞ ᱟᱠᱟᱫ ᱯᱮ, ᱟᱭᱳ ᱮᱢ ᱞᱮᱜᱼᱟᱭ᱾ ᱛᱚ ᱚᱱᱟᱜᱮ ᱛᱮᱦᱮᱧ ᱵᱤᱞᱤ ᱠᱟᱱᱟ, ᱥᱚ ᱧᱟᱢ ᱠᱮᱫ ᱛᱮ ᱦᱟᱯᱮ᱾ ᱟᱨ ᱚᱱᱟ ᱥᱟᱶᱛᱮ ᱟᱴᱟ ᱢᱮᱱᱟᱜ ᱫᱚ, ᱚᱱᱮ ᱞᱟᱜᱟ ᱟᱠᱟᱱ ᱫᱚ, ᱞᱟᱴᱷᱟ ᱟᱠᱟᱱ ᱫᱚ᱾ ᱚᱠᱟ ᱡᱚᱢ? ᱟᱵᱚ ᱫᱚ ᱠᱷᱚᱥᱟ ᱫᱚ ᱟᱹᱰᱤ ᱠᱚᱢ ᱜᱮ ᱛᱟᱦᱮᱸ ᱠᱚᱜᱼᱟ, ᱦᱩᱰᱤᱧ ᱦᱩᱰᱤᱧᱟᱜ᱾ ᱚᱠᱟ ᱱᱚᱣᱟ ᱛᱚ, ᱵᱷᱤᱛᱤᱨᱟᱜ ᱱᱚᱣᱟ ᱛᱚ? ᱦᱳᱭ, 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 ᱴᱷᱤᱠ᱾ ᱦᱟᱱᱮ ᱯᱟᱸᱡᱟ ᱧᱟᱢ ᱟᱠᱟᱫ, ᱳ ᱵᱟᱵᱟ, ᱮ᱾ ᱦᱩᱰᱤᱧ ᱦᱩᱰᱤᱧᱟ ᱛᱚ, ᱪᱚᱞᱚ, ᱚᱱᱟ ᱨᱮᱜᱮ ᱡᱚᱢᱟᱞᱟᱝ ᱱᱟᱦᱟᱜ᱾ ᱟᱨᱮ ᱵᱟᱨ ᱦᱚᱲ ᱛᱚ, ᱟᱹᱞᱤᱧ ᱵᱟᱨ ᱦᱚᱲ ᱦᱳᱭ, ᱵᱟᱨ ᱦᱚᱲ ᱞᱟᱹᱜᱤᱫ ᱢᱟ ᱟᱹᱰᱤ ᱥᱮᱬᱟ᱾ ᱥᱮᱬᱟ ᱥᱮᱬᱟ ᱵᱟᱞᱟ ᱠᱷᱟᱱᱴᱟᱲ ᱚᱠᱟ, ᱢᱟᱱᱮ ᱚᱱᱟ ᱯᱩᱨᱟᱹ ᱢᱤᱫᱴᱟᱝ ᱜᱚᱴᱟ ᱮᱠᱞᱟ ᱡᱚᱢᱮᱫ ᱛᱟᱦᱮᱱ ᱠᱚ᱾ ᱢᱟᱱᱮ ᱤᱧ ᱚᱱᱟᱜᱮ ᱵᱷᱟᱹᱵᱤᱭᱟᱹᱧ, ᱤᱧ ᱢᱟ 10ᱴᱤ ᱜᱟᱱ ᱡᱚᱢ ᱞᱮᱠᱷᱟᱱ ᱜᱮ ᱤᱧ ᱢᱟ ᱞᱟᱸᱜᱟᱜ ᱜᱤᱧ, ᱟᱨ ᱱᱩᱭ ᱢᱟ ᱵᱟᱨᱭᱟ᱾ ᱤᱧ ᱢᱟ ᱩᱫ ᱜᱮ ᱵᱟᱝ ᱫᱟᱲᱮᱭᱟᱜ, ᱱᱚᱰᱮ ᱟᱠᱚᱴᱚᱜ ᱛᱤᱧᱟ᱾ ᱱᱤᱛᱚᱜ ᱫᱚ ᱠᱷᱟᱹᱡᱟᱹᱲᱤ ᱥᱟᱞᱟᱜ ᱜᱮ ᱡᱚᱢᱤᱧ ᱱᱟᱦᱟᱜ᱾ ᱠᱤᱪᱷᱩ ᱫᱚ ᱟᱜᱮ ᱜᱚᱴᱟᱞ ᱡᱚᱢ ᱞᱟᱹᱜᱤᱫ, ᱞᱟᱡ ᱯᱮᱨᱮᱡ ᱢᱚᱱᱮ ᱯᱮᱨᱮᱡ ᱞᱟᱹᱜᱤᱫ᱾ ᱟᱹᱰᱤ ᱫᱤᱱ ᱠᱷᱚᱱ ᱠᱷᱟᱱᱴᱟᱲ ᱵᱟᱝ ᱡᱚᱢ ᱟᱠᱟᱫᱟᱹᱧ᱾ ᱦᱟᱯᱮ, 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 ᱱᱤᱛᱚᱜ ᱫᱚ ᱵᱟᱝᱟ, ᱟᱜᱮ ᱚᱰᱚᱠ ᱦᱩᱭ ᱞᱮᱱ ᱢᱮ᱾ ᱟᱯᱮ ᱦᱚᱸ ᱠᱷᱟᱱᱴᱟᱲ ᱡᱚᱢᱮᱫᱼᱟ ᱯᱮ ᱥᱮ ᱵᱟᱝᱟ? ᱱᱤᱛ ᱢᱟ ᱠᱷᱟᱱᱴᱟᱲ ᱪᱮᱫ ᱞᱟᱹᱭ ᱜᱮᱭᱟ ᱠᱚ, ᱥᱤᱡᱤᱱ᱾ ᱦᱩᱰᱤᱧ, ᱦᱩᱰᱤᱧ, ᱦᱩᱰᱤᱧ᱾ ᱦᱳᱭ, ᱱᱚᱣᱟ ᱫᱚ ᱦᱩᱰᱤᱧ ᱦᱩᱰᱤᱧ, ᱟᱞᱟᱝ ᱞᱟᱹᱜᱤᱫ ᱵᱷᱟᱹᱜᱤ ᱥᱮ ᱟᱞᱟᱝ ᱡᱟᱹᱥᱛᱤ ᱵᱟᱞᱟᱝ ᱡᱚᱢ ᱜᱮᱭᱟ ᱞᱟᱝ᱾ ᱱᱤᱭᱟᱹ ᱥᱤᱡᱚᱱ ᱨᱮ ᱠᱟᱱᱴᱷᱟᱲ ᱢᱟ ᱡᱚᱢ ᱟᱹᱞᱤᱧ ᱱᱟᱦᱟᱜ, ᱱᱤᱛᱚᱜ ᱞᱤᱪᱤ ᱦᱚᱸ ᱡᱚᱢ ᱦᱩᱭ ᱠᱟᱜ ᱞᱤᱧ, ᱩᱞ ᱛᱮᱫ ᱵᱟᱹᱠᱤ ᱢᱮᱱᱟᱜᱼᱟ᱾ ᱫᱟᱨᱮ ᱨᱮᱱᱟᱜ ᱫᱚ ᱡᱚᱢ ᱟᱠᱟᱫ ᱞᱤᱧ, ᱦᱟᱱᱟ ᱚᱲᱟᱜ ᱨᱮᱱᱟᱜ, ᱫᱟᱨᱮ ᱨᱮᱱᱟᱜ᱾ ᱫᱚᱠᱟᱱ ᱠᱷᱚᱱ ᱠᱤᱨᱤᱧ ᱠᱟᱛᱮ ᱟᱹᱣᱨᱤ ᱡᱚᱢ ᱟᱹᱞᱤᱧ ᱱᱟᱦᱟᱜ᱾ ᱛᱚ ᱱᱚᱣᱟ ᱧᱮᱞ ᱯᱮ, ᱟᱹᱰᱤ ᱞᱚᱵ ᱜᱮ ᱧᱮᱞᱚᱜ ᱠᱟᱱᱟ ᱥᱮ? ᱦᱳᱭ, ᱠᱷᱟᱹᱞᱤ ᱠᱩᱫ ᱛᱮᱫ ᱜᱮ ᱟᱹᱣᱨᱤ ᱡᱚᱢᱟᱞᱤᱧ, ᱚᱱᱟ ᱦᱚᱸ ᱢᱤᱫ ᱫᱤᱱ ᱪᱟᱞᱟᱣ ᱠᱟᱛᱮ ᱡᱚᱢ ᱦᱩᱭᱩᱜ ᱛᱟᱞᱟᱝᱟ᱾ ᱦᱳᱭ, ᱱᱤᱭᱟᱹ ᱥᱤᱡᱚᱱ ᱨᱮ ᱠᱩᱫ ᱵᱟᱹᱞᱤᱧ ᱡᱚᱢ ᱟᱠᱟᱫ ᱞᱤᱧ᱾ ᱜᱤᱫᱽᱨᱟᱹ ᱡᱚᱠᱷᱟᱡ ᱫᱚ, ᱟᱹᱛᱩ ᱨᱮ ᱛᱟᱦᱮᱱ ᱡᱚᱠᱷᱟᱡ ᱫᱚ ᱪᱮᱫ ᱚᱱᱟ ᱠᱚ ᱧᱟᱢᱚᱜ ᱠᱟᱱ ᱛᱟᱦᱮᱱᱟ᱾ ᱛᱚ ᱱᱩᱭ ᱢᱟ ᱚᱱᱟ ᱜᱤᱫᱽᱨᱟᱹ ᱮᱠᱥᱯᱤᱨᱤᱭᱮᱱᱥ ᱵᱟᱭ ᱧᱟᱢ ᱟᱠᱟᱫ, ᱠᱤᱱᱛᱩ ᱤᱧ ᱫᱚ ᱪᱮᱫ, ᱟᱞᱮ ᱫᱚ ᱟᱹᱛᱩ ᱨᱮ ᱛᱟᱦᱮᱱ ᱠᱟᱱ ᱛᱟᱦᱮᱱᱟᱞᱮ, ᱛᱚ ᱡᱷᱚᱛᱚ ᱠᱩᱫ, ᱵᱟᱠᱷᱟᱱ ᱠᱷᱤᱡᱩᱨ, ᱵᱟᱠᱷᱟᱱ ᱩᱞ, ᱠᱤᱨᱤᱧ ᱢᱤᱨᱤᱧ ᱫᱚ ᱵᱟᱝᱟ, ᱟᱞᱮ ᱠᱩᱢᱵᱽᱲᱩ᱾ ᱦᱚᱲᱟᱜ ᱫᱟᱨᱮ ᱛᱮ ᱫᱮᱡᱚᱜ ᱟᱞᱮ, ᱡᱚᱢᱟᱞᱮ, ᱦᱚᱲ ᱦᱚᱸ ᱵᱟᱠᱚ ᱨᱳᱫ ᱜᱮᱭᱟ ᱠᱚ᱾ ᱯᱩᱨᱟᱹ ᱟᱹᱰᱤ ᱪᱚᱨᱚᱠ ᱜᱮ ᱧᱮᱞᱚᱜ ᱠᱟᱱᱟ᱾ ᱦᱳᱭ, ᱟᱹᱰᱤ ᱪᱚᱨᱚᱠ ᱪᱚᱨᱚᱠ ᱧᱮᱞᱚᱜ ᱠᱟᱱᱟ᱾ ᱧᱮᱞ ᱯᱮ, ᱩᱱᱟᱹᱜ ᱜᱟᱱ ᱩᱰᱩᱠ ᱟᱠᱟᱱᱟ᱾ ᱧᱮᱞᱚᱜ ᱠᱟᱱ ᱛᱟᱦᱮᱱᱟ ᱦᱩᱰᱤᱧ ᱦᱩᱰᱤᱧ᱾ ᱦᱳᱭ, ᱩᱱᱟᱹᱜ ᱜᱟᱱ ᱩᱰᱩᱠ ᱟᱠᱟᱱᱟ ᱟᱨ ᱮᱛᱚ ᱴᱮᱥᱴᱤ ᱵᱩᱡᱷᱟᱹᱜ ᱠᱟᱱᱟ᱾ ᱟᱨ ᱱᱚᱣᱟ ᱡᱟᱝ ᱧᱮᱞ ᱞᱮᱜᱼᱟ ᱯᱮ, ᱱᱚᱣᱟ ᱡᱟᱝᱴᱟ ᱪᱷᱟᱰᱟ ᱠᱟᱛᱮ ᱫᱚᱦᱚ ᱠᱟᱜᱼᱟ ᱞᱤᱧ, ᱱᱚᱣᱟ ᱠᱷᱟᱹᱡᱟᱹᱲᱤ ᱥᱟᱞᱟᱜ ᱥᱤᱯᱤ ᱠᱟᱛᱮ ᱡᱚᱢᱟᱞᱤᱧ᱾ ᱟᱨ ᱟᱯᱮ ᱦᱚᱸ ᱵᱟᱰᱟᱭ ᱜᱮᱭᱟ ᱯᱮ, ᱱᱚᱣᱟ ᱵᱷᱤᱛᱤᱨ ᱨᱮ ᱢᱤᱫᱴᱟᱝ ᱚᱱᱟ ᱥᱟᱫᱟ ᱠᱟᱞᱟᱨᱟᱜ ᱢᱤᱫᱴᱟᱝ ᱛᱟᱦᱮᱱ ᱜᱮᱭᱟ ᱞᱮᱭᱟᱨ, ᱚᱱᱟ ᱡᱚᱢ ᱞᱮᱠᱷᱟᱱ ᱞᱟᱡ ᱠᱚ ᱦᱟᱹᱥᱩ ᱜᱮᱭᱟ᱾ ᱚᱱᱟ ᱛᱮ ᱚᱱᱟ ᱪᱷᱟᱰᱟ ᱠᱟᱛᱮ ᱵᱮᱥ ᱠᱟᱛᱮ ᱱᱚᱣᱟ ᱫᱚ ᱟᱯᱮ ᱦᱟᱹᱥᱩ ᱜᱮᱭᱟ᱾ ᱟᱞᱮ ᱤᱱᱟᱹ ᱡᱚᱢ ᱟᱠᱟᱫ ᱞᱮ ᱜᱤᱫᱽᱨᱟᱹ ᱠᱷᱚᱱ, ᱢᱤᱫ ᱡᱚᱠᱷᱟᱡ ᱤᱧ ᱵᱟᱰᱟᱭ ᱦᱚᱸ ᱵᱟᱝ ᱵᱟᱰᱟᱭ ᱡᱮ ᱚᱱᱟ ᱠᱷᱚᱥᱟ ᱵᱟᱝ ᱡᱚᱢ, ᱢᱟᱱᱮ ᱡᱚᱢ ᱞᱮᱠᱷᱟᱱ ᱞᱟᱡ ᱦᱟᱹᱥᱩ ᱜᱮᱭᱟ᱾ ᱤᱧ ᱢᱟ ᱚᱱᱠᱟ ᱜᱮ ᱨᱟᱴ ᱯᱟᱴ ᱡᱚᱢ ᱟᱠᱟᱫ᱾ ᱤᱧ ᱚᱱᱟ ᱞᱟᱹᱭ ᱠᱤᱧ, ᱟᱯᱮ ᱠᱟᱹᱴᱤᱡ ᱠᱚᱢᱮᱱᱴ ᱨᱮ ᱞᱟᱹᱭ ᱯᱮ ᱥᱮ, ᱱᱚᱣᱟ ᱪᱮᱛᱟᱱ ᱨᱮ ᱛᱟᱦᱮᱱ ᱜᱮᱭᱟ, ᱢᱟᱱᱮ ᱱᱚᱣᱟ ᱡᱟᱝ ᱪᱮᱛᱟᱱ ᱨᱮ ᱚᱱᱟ ᱞᱮᱭᱟᱨ ᱴᱟ ᱛᱟᱦᱮᱱ ᱜᱮᱭᱟ ᱥᱟᱫᱟ ᱠᱟᱞᱟᱨᱟᱜ, ᱟᱫᱚ ᱚᱱᱟ ᱡᱚᱢ ᱞᱮᱠᱷᱟᱱ ᱜᱮ ᱞᱟᱡ ᱦᱟᱹᱥᱩ ᱜᱮᱭᱟ᱾ ᱤᱧ ᱜᱤᱫᱽᱨᱟᱹ ᱠᱷᱚᱱ ᱟᱢ ᱠᱷᱟᱹᱞᱤ ᱜᱤᱛᱤᱡ ᱟᱨ ᱡᱚᱢ, ᱜᱤᱛᱤᱡ ᱡᱚᱢ, ᱚᱱᱠᱟ ᱛᱮᱫᱚ ᱞᱟᱡ ᱦᱟᱹᱥᱩᱣᱟ᱾ ᱱᱤᱛᱚᱜ ᱱᱚᱣᱟ ᱠᱷᱟᱹᱡᱟᱹᱲᱤ ᱥᱟᱞᱟᱜ ᱥᱤᱯᱤᱭᱟᱞᱤᱧ, ᱛᱟᱨᱯᱚᱨᱮ ᱡᱚᱢᱟᱞᱤᱧ᱾ ᱱᱤᱛᱚᱜ ᱜᱮ ᱡᱟᱥᱴ ᱵᱟᱨᱭᱟ ᱚᱨᱰᱟᱨ ᱦᱮᱡ ᱮᱱᱟ, ᱟᱨ ᱨᱚᱡᱚ ᱠᱷᱟᱹᱛᱤᱨ ᱜᱮ ᱤᱧ ᱦᱚᱸ ᱚᱨᱰᱟᱨ ᱞᱮᱭᱟᱹᱧ, ᱥᱳᱱᱟ ᱦᱚᱸ ᱚᱨᱰᱟᱨ ᱞᱮᱜᱼᱟ᱾ ᱱᱤᱛᱚᱜ ᱫᱚ ᱩᱱᱤᱭᱟᱜ ᱨᱤᱭᱟᱠᱥᱚᱱ ᱢᱟᱱᱮ ᱵᱟᱭ ᱫᱮᱠᱷᱟᱭᱟ, ᱱᱤᱛᱚᱜ ᱦᱚᱸ ᱞᱚᱜᱚᱱ ᱨᱮ ᱢᱮᱱᱟᱭᱟ᱾ ᱩᱱᱤ ᱫᱚ ᱪᱟᱞᱟᱣ ᱦᱩᱭᱱᱟᱭ᱾ ᱩᱯᱷ, ᱞᱟᱸᱜᱟ ᱪᱟᱵᱟᱭᱮᱱᱟ, ᱞᱟᱸᱜᱟ ᱪᱟᱵᱟᱭᱮᱱᱟᱹᱧ ᱪᱮᱛᱟᱱ ᱨᱮ ᱫᱮᱡ ᱫᱮᱡ ᱛᱮ᱾ ᱤᱧ ᱫᱚ ᱠᱤᱪᱷᱩ ᱫᱤᱱ ᱞᱟᱦᱟ ᱨᱮᱜᱮ ᱟᱨᱠᱤ, ᱨᱚᱡᱚ ᱞᱟᱦᱟ ᱨᱮᱜᱮ ᱤᱧ ᱫᱚ ᱱᱚᱝᱠᱟ ᱜᱮ ᱢᱮᱛᱟᱭ ᱠᱟᱱ ᱛᱟᱦᱮᱱᱤᱧ, "ᱥᱳᱱᱟ, ᱤᱧᱟᱹᱜ ᱠᱩᱨᱛᱤ ᱠᱚ ᱵᱟᱹᱱᱩᱜ ᱛᱤᱧᱟ, ᱟᱹᱰᱤ ᱫᱤᱱ ᱦᱩᱭᱱᱟ ᱵᱟᱝ ᱦᱟᱛᱟᱣ ᱠᱟᱜ ᱟᱹᱧ, ᱵᱟᱨᱭᱟ ᱦᱟᱛᱟᱣ ᱞᱮᱠᱷᱟᱱ ᱵᱮᱥ ᱦᱩᱭ ᱠᱚᱜᱼᱟ᱾" ᱟᱫᱚ ᱤᱧ ᱫᱮᱠᱷᱟᱭ ᱠᱟᱱ ᱛᱟᱦᱮᱱᱤᱧ, ᱠᱤᱱᱛᱩ ᱤᱧ ᱦᱚᱸ ᱵᱟᱝ ᱢᱮᱛᱟ ᱠᱟᱫᱤᱧ ᱛᱮ ᱤᱧ ᱚᱨᱰᱟᱨ ᱦᱩᱭ ᱠᱟᱹᱧ᱾ ᱟᱫᱚ ᱩᱱᱤ ᱦᱚᱸ ᱢᱮᱛᱟ ᱞᱮᱫᱤᱧᱟ, "ᱪᱮᱫ ᱪᱮᱫ ᱚᱨᱰᱟᱨ ᱨᱮᱱᱟᱜ ᱢᱮᱱᱟᱜᱼᱟ, ᱚᱨᱰᱟᱨ ᱫᱟᱲᱮᱭᱟᱜ ᱟᱢ᱾" ᱛᱚ ᱤᱧ ᱵᱟᱨᱭᱟ ᱠᱩᱨᱛᱤ ᱚᱨᱰᱟᱨ ᱟᱠᱟᱫᱟᱹᱧ, ᱟᱨ ᱤᱧᱟᱹᱜ ᱫᱚ ᱱᱚᱨᱢᱟᱞ ᱵᱟᱞᱟ, ᱠᱳᱱᱳ ᱵᱮᱥ ᱢᱟᱱᱮ ᱡᱟᱹᱥᱛᱤ ᱫᱟᱢᱤ ᱵᱟᱞᱟ ᱵᱟᱝᱟ, ᱱᱚᱣᱟ ᱫᱚ ᱠᱚᱢ ᱫᱟᱢᱤ ᱵᱟᱞᱟ᱾ ᱟᱨ ᱩᱱᱤ ᱫᱚ ᱢᱟᱹᱱ ᱢᱟᱹᱱ ᱛᱮ ᱩᱱᱤ ᱦᱚᱸ ᱚᱨᱰᱟᱨ ᱞᱮ, ᱛᱚ ᱚᱱᱟ ᱫᱚ ᱤᱧ ᱵᱟᱝ ᱵᱟᱰᱟᱭ ᱞᱤᱧ᱾ ᱟᱨ ᱱᱤᱛᱚᱜ ᱵᱟᱨᱭᱟ ᱦᱮᱡ ᱠᱟᱱᱟ, ᱛᱚ ᱦᱮᱡ ᱱᱟᱹᱧ ᱞᱟᱛᱟᱨ ᱠᱷᱚᱱ, ᱠᱟᱨᱮᱱᱴ ᱪᱟᱞᱟᱣ᱾ ᱱᱚᱰᱮ ᱠᱟᱨᱮᱱᱴ ᱜᱮ ᱵᱟᱝ ᱛᱟᱦᱮᱱ ᱜᱮᱭᱟ, ᱠᱟᱨᱮᱱᱴ ᱪᱟᱞᱟᱣ ᱮᱱᱟ ᱟᱨ ᱤᱧ ᱞᱟᱸᱜᱟ ᱪᱟᱵᱟᱭᱮᱱᱟᱹᱧ, ᱮᱠᱴᱩ ᱡᱮ ᱦᱚᱭ ᱞᱟᱛᱟᱨ ᱨᱮ ᱫᱩᱲᱩᱵ ᱟᱹᱧ, ᱠᱤᱱᱛᱩ ᱠᱟᱨᱮᱱᱴ ᱵᱟᱹᱱᱩᱜᱼᱟ᱾ ᱧᱮᱞ ᱠᱮᱜᱼᱟ ᱯᱮ, ᱥᱳᱱᱟ ᱢᱟ ᱪᱟᱞᱟᱣ ᱮᱱᱟ, ᱩᱱᱤ ᱫᱚ ᱠᱟᱹᱴᱤᱡ ᱪᱩᱞᱩᱝ ᱪᱟᱞᱟᱣ ᱮᱱᱟ, ᱟᱡᱟᱜ ᱪᱮᱫ ᱠᱟᱹᱢᱤ ᱠᱚ ᱢᱮᱱᱟᱜᱼᱟ, ᱚᱱᱟ ᱠᱚ ᱠᱟᱹᱢᱤ ᱠᱟᱛᱮ ᱩᱱᱤ ᱪᱟᱞᱟᱜᱼᱟᱭ ᱢᱟᱨᱠᱮᱴ᱾ ᱥᱚᱵᱽᱡᱤ ᱴᱚᱵᱽᱡᱤ ᱠᱚ ᱵᱟᱹᱱᱩᱜᱼᱟ, ᱚᱱᱟ ᱥᱚᱵᱽᱡᱤ ᱴᱚᱵᱽᱡᱤ ᱟᱹᱜᱩ ᱞᱟᱹᱜᱤᱫ ᱜᱮ ᱪᱟᱞᱟᱣ ᱠᱟᱱᱟᱭ᱾ ᱟᱨ ᱪᱚᱞᱚ, ᱪᱮᱫ ᱠᱤᱨᱤᱧ ᱟᱠᱟᱧ, ᱚᱱᱟ ᱫᱮᱠᱷᱟᱭ ᱯᱮ ᱟᱯᱮ ᱥᱟᱶᱛᱮ ᱥᱮᱭᱟᱨ ᱞᱟᱹᱜᱤᱫ᱾ ᱥᱳᱱᱟ ᱢᱟ ᱪᱟᱞᱟᱣ ᱠᱟᱱᱟ, ᱧᱮᱞ ᱠᱮᱜᱼᱟ ᱯᱮ ᱵᱟᱦᱟᱨ ᱥᱮᱱ, ᱛᱚ ᱤᱧ ᱮᱠᱞᱟ ᱜᱮ ᱢᱮᱱᱟᱹᱧ ᱛᱮ ᱮᱠᱞᱟ ᱜᱮ ᱱᱚᱣᱟ ᱟᱱᱵᱚᱠᱥᱤᱝ ᱞᱟᱹᱜᱤᱫ, ᱢᱟᱱᱮ ᱧᱮᱞ ᱞᱟᱹᱜᱤᱫ ᱪᱮᱫᱠᱟ ᱴᱷᱤᱠ ᱴᱷᱟᱠ ᱢᱮᱱᱟᱜᱼᱟ ᱥᱮ ᱵᱟᱝᱟ, ᱚᱠᱟ ᱤᱧ ᱚᱨᱰᱟᱨ ᱞᱮᱜ ᱚᱱᱟ ᱦᱮᱡ ᱠᱟᱱᱟ ᱥᱮ ᱵᱟᱝᱟ᱾ ᱛᱚ ᱫᱮᱠᱷᱟᱭ ᱯᱮ, ᱪᱚᱞᱚ ᱧᱮᱞ ᱛᱟᱵᱚᱱ ᱯᱮ᱾ ᱱᱚᱝᱠᱟ ᱢᱤᱫᱴᱟᱝ ᱠᱩᱨᱛᱤ ᱥᱮᱴ ᱚᱰᱟᱨ ᱞᱮᱜᱼᱟᱹᱧ᱾ ᱱᱚᱣᱟ ᱨᱮᱫᱚ ᱚᱱᱟ ᱫᱩᱯᱟᱴᱟ ᱫᱚ ᱵᱟᱹᱱᱩᱜᱼᱟ᱾ ᱮᱭ ᱡᱟ, ᱱᱚᱝᱠᱟ ᱢᱤᱫᱴᱟᱝ ᱠᱩᱨᱛᱤ ᱟᱨ ᱯᱞᱟᱡᱳ ᱥᱮᱴ ᱜᱮ ᱚᱰᱟᱨ ᱟᱠᱟᱫᱟᱹᱧ᱾ ᱱᱚᱣᱟ ᱨᱮ ᱠᱳᱱᱳ ᱫᱩᱯᱟᱴᱟ ᱵᱟᱹᱱᱩᱜᱼᱟ᱾ ᱧᱮᱞ ᱯᱮ᱾ ᱱᱚᱝᱠᱟ ᱯᱞᱟᱡᱳ᱾ ᱪᱮᱫ ᱞᱮᱠᱟ ᱦᱩᱭ ᱠᱟᱱᱟ, ᱟᱯᱮ ᱠᱚᱢᱮᱱᱴ ᱨᱮ ᱱᱤᱦᱟᱹᱛᱤ ᱡᱟᱱᱟᱣᱤᱧ ᱯᱮ ᱱᱟᱦᱟᱜ ᱡᱮ ᱪᱮᱫ ᱞᱮᱠᱟ ᱦᱩᱭ ᱠᱟᱱᱟ᱾ ᱟᱨ ᱢᱤᱫᱴᱟᱝ ᱫᱮᱠᱷᱟᱣ ᱯᱮ, ᱟᱨ ᱢᱤᱫᱴᱟᱝ ᱫᱚ ᱱᱚᱣᱟ᱾ ᱟᱪᱪᱷᱟ᱾ ᱱᱚᱣᱟ ᱫᱚ ᱥᱟᱥᱟᱝ ᱠᱟᱞᱟᱨ, ᱤᱧᱟᱹᱜ ᱥᱟᱥᱟᱝ ᱠᱟᱞᱟᱨ ᱫᱚ ᱯᱷᱮᱵᱟᱨᱮᱴ, ᱢᱟᱱᱮ ᱧᱮᱞ ᱜᱮᱭᱟ ᱯᱮ ᱯᱨᱟᱭ ᱛᱮ ᱤᱧ ᱥᱟᱥᱟᱝ ᱠᱟᱞᱟᱨ ᱫᱚ ᱦᱚᱨᱚᱜ ᱜᱮᱭᱟᱹᱧ᱾ ᱥᱟᱥᱟᱝ ᱠᱟᱞᱟᱨ ᱪᱮᱫᱟᱜ ᱪᱚ ᱥᱟᱥᱟᱝ ᱠᱟᱞᱟᱨ ᱤᱧᱟᱹᱜ ᱢᱮᱫ ᱞᱟᱴᱷᱟᱜ ᱜᱮᱛᱤᱧᱟ, ᱟᱹᱰᱤ ᱜᱟᱱ ᱦᱚᱲ ᱵᱟᱠᱚ ᱠᱩᱥᱤᱜ ᱜᱮᱭᱟ ᱠᱚ᱾ ᱟᱨ ᱱᱚᱣᱟ ᱦᱩᱭᱩᱜ ᱠᱟᱱᱟ ᱚᱱᱟ ᱨᱮᱱᱟᱜ ᱯᱮᱱᱴ, ᱱᱚᱣᱟ ᱦᱚᱸ ᱯᱞᱟᱡᱳ ᱜᱮᱭᱟ, ᱠᱤᱱᱛᱩ ᱱᱚᱣᱟ ᱨᱮᱱᱟᱜ ᱠᱟᱹᱴᱤᱡ ᱜᱷᱮᱨ ᱴᱟ ᱠᱟᱹᱴᱤᱡ ᱥᱮᱬᱟ ᱜᱮᱭᱟ᱾ ᱛᱚ ᱟᱥᱟᱭᱮᱫ ᱟᱹᱧ ᱤᱧᱟᱹᱜ ᱯᱩᱨᱟᱹ ᱴᱷᱤᱠ ᱴᱷᱟᱠ ᱜᱮ ᱦᱩᱭᱩᱜᱼᱟ ᱵᱟᱨᱭᱟ᱾ ᱟᱯᱮ ᱦᱚᱸ ᱠᱚᱢᱮᱱᱴ ᱨᱮ ᱱᱤᱦᱟᱹᱛᱤ ᱞᱟᱹᱭ ᱯᱮ ᱱᱟᱦᱟᱜ ᱱᱚᱣᱟ ᱵᱟᱨᱭᱟ ᱪᱮᱠᱟ ᱦᱩᱭ ᱠᱟᱱᱟ᱾ ᱤᱧ ᱢᱟ ᱟᱹᱰᱤ ᱡᱳᱨ ᱠᱩᱥᱤᱜ ᱠᱟᱹᱱᱟᱹᱧ᱾ ᱤᱧ ᱫᱚ ᱵᱟᱨᱭᱟ ᱦᱟᱛᱟᱣ ᱞᱮᱜᱼᱟᱹᱧ, ᱵᱟᱨᱭᱟ ᱨᱮᱜᱮ ᱫᱩᱯᱟᱴᱴᱟ ᱵᱟᱹᱱᱩᱜᱼᱟ᱾ ᱤᱧ ᱱᱚᱣᱟ ᱵᱟᱨᱭᱟ ᱚᱰᱟᱨ ᱞᱮᱜᱼᱟᱹᱧ ᱟᱨ ᱞᱟᱹᱭ ᱠᱮᱫ ᱯᱮᱭᱟᱹᱧ ᱥᱳᱱᱟ ᱢᱟ ᱦᱟᱱᱟ ᱵᱟᱨᱭᱟ ᱚᱰᱟᱨ ᱞᱮ᱾ ᱢᱟᱱᱮ ᱤᱧ ᱦᱚᱸ ᱢᱟᱱᱮ ᱵᱟᱝ ᱵᱩᱡᱷᱟᱹᱣ ᱞᱮᱜᱼᱟᱹᱧ ᱡᱮ ᱥᱳᱱᱟ ᱚᱱᱠᱟ ᱥᱟᱨᱯᱨᱟᱭᱤᱡᱽ ᱮᱢᱟᱹᱧᱟ ᱢᱮᱱᱛᱮ᱾ ᱧᱮᱞ ᱛᱟᱵᱚᱱ ᱯᱮ, ᱤᱧ ᱦᱚᱸ ᱚᱰᱟᱨ ᱞᱮᱜᱼᱟᱹᱧ ᱨᱚᱡᱚ ᱞᱟᱦᱟ ᱨᱮᱜᱮ, ᱡᱟᱛᱮ ᱵᱟᱨᱭᱟ ᱦᱤᱡᱩᱜ ᱢᱟ ᱨᱚᱡᱚ ᱨᱮ ᱦᱚᱨᱚᱜ ᱞᱟᱹᱜᱤᱫ, ᱠᱤᱱᱛᱩ ᱤᱧᱟᱹᱜ ᱫᱚ ᱞᱮᱴ ᱠᱟᱛᱮ ᱥᱮᱴᱮᱨ ᱮᱱᱟ ᱵᱟᱨᱭᱟ ᱜᱮ, ᱟᱨ ᱟᱡᱟᱜ ᱫᱚ ᱨᱚᱡᱚ ᱦᱤᱞᱳᱜ ᱜᱮ ᱥᱮᱴᱮᱨ ᱮᱱᱟ᱾ ᱛᱚ ᱤᱧ ᱨᱚᱡᱚ ᱡᱮ ᱪᱟᱞᱟᱣ ᱞᱮᱱᱟᱹᱧ, ᱚᱱᱟ ᱦᱚᱨᱚᱜ ᱠᱟᱛᱮ ᱪᱟᱞᱟᱣ ᱫᱟᱲᱮ ᱞᱮᱱᱟᱹᱧ᱾ ᱞᱟᱹᱭ ᱜᱮᱭᱟ ᱠᱚ ᱥᱮ ᱚᱠᱟ ᱦᱩᱭᱩᱜ ᱜᱮᱭᱟ ᱵᱮᱥ ᱞᱟᱹᱜᱤᱫ ᱜᱮ, ᱛᱚ ᱪᱮᱫ ᱵᱷᱟᱵᱤ ᱠᱟᱛᱮ ᱚᱰᱟᱨ ᱞᱮ ᱟᱡ ᱜᱮ ᱵᱟᱰᱟᱭ, ᱠᱤᱱᱛᱩ ᱩᱱᱤᱭᱟᱜ ᱫᱚ ᱞᱟᱦᱟ ᱨᱮ ᱥᱮᱴᱮᱨ ᱮᱱᱟ, ᱤᱧᱟᱹᱜ ᱫᱚ ᱠᱟᱹᱴᱤᱡ ᱞᱮᱴ ᱮᱱᱟ᱾ ᱛᱚ ᱚᱱᱟ ᱠᱷᱟᱹᱛᱤᱨ ᱛᱮ ᱤᱧᱟᱹᱜ ᱨᱚᱡᱚ ᱦᱚᱸ ᱵᱮᱥ ᱞᱮᱠᱟ ᱢᱟᱱᱟᱣ ᱠᱮᱫᱟᱹᱧ᱾ ᱱᱚᱰᱮ ᱧᱮᱞ ᱫᱟᱲᱮᱭᱟᱜ ᱠᱟᱱᱟ ᱯᱮ ᱯᱷᱟᱸᱠᱟ, ᱱᱚᱰᱮ ᱡᱟ ᱞᱩᱜᱽᱲᱤ ᱠᱚ ᱛᱟᱦᱮᱸ ᱞᱮᱱᱟ ᱡᱷᱚᱛᱚ ᱤᱧ ᱦᱟᱸᱰᱮ ᱵᱮᱰ ᱨᱮᱜᱮ ᱫᱚᱦᱚ ᱠᱟᱹᱧ ᱟᱯᱟᱛᱚᱛᱚ᱾ ᱱᱚᱣᱟ ᱠᱟᱹᱴᱤᱡ ᱯᱟᱨᱪᱷᱟ ᱦᱩᱭᱩᱜᱼᱟ, ᱟᱹᱰᱤ ᱫᱤᱱ ᱵᱟᱝ ᱯᱟᱨᱪᱷᱟ ᱠᱟᱹᱧ, ᱢᱩᱡ ᱪᱟᱵᱟ ᱟᱠᱟᱱᱟ ᱯᱩᱨᱟᱹ᱾ ᱛᱚ ᱞᱚᱠᱠᱷᱚᱱ ᱨᱮᱠᱷᱟ ᱛᱮ ᱜᱟᱨ ᱠᱟᱛᱮ ᱛᱟᱨᱯᱚᱨ ᱱᱚᱣᱟ ᱠᱚ ᱥᱟᱢᱴᱟᱣ᱾ ᱟᱨ ᱚᱱᱟ ᱵᱷᱤᱛᱨᱤ ᱨᱮᱜᱮ ᱥᱳᱱᱟ ᱦᱮᱡ ᱞᱮᱱᱟᱭ, ᱥᱳᱱᱟ ᱦᱮᱡ ᱠᱟᱛᱮ ᱥᱚᱵᱽᱡᱤ ᱛᱮᱫ ᱮᱢ ᱠᱟᱛᱮ ᱩᱱᱤ ᱞᱟᱹᱭ ᱠᱮᱫᱟᱭ, "ᱤᱧ ᱫᱚ ᱞᱮᱴᱚᱜ ᱟᱹᱧ ᱱᱟᱦᱟᱜ", ᱛᱚ ᱩᱱᱤ ᱟᱵᱟᱨ ᱩᱰᱩᱠ ᱪᱟᱞᱟᱣ ᱮᱱᱟ᱾ ᱛᱚ ᱪᱚᱸᱫᱟ ᱵᱟᱹᱭᱥᱟᱹᱧ, ᱟᱨ ᱤᱧ ᱢᱟ ᱵᱷᱟᱵᱤ ᱞᱤᱧ ᱛᱚᱛᱚᱠᱷᱚᱱ ᱱᱚᱣᱟ ᱠᱚ ᱜᱩᱪᱷᱟᱹ ᱞᱮᱜᱤᱧ, ᱥᱳᱱᱟ ᱦᱮᱡ ᱦᱮᱡ ᱛᱮ ᱞᱮᱴᱚᱜᱼᱟ ᱱᱟᱦᱟᱜ, ᱛᱟᱨᱯᱚᱨ ᱪᱚᱸᱫᱟᱭᱤᱧ᱾ ᱛᱚ ᱩᱱᱤ ᱢᱟ ᱦᱮᱡ ᱮᱱᱟᱭ, ᱦᱮᱡ ᱠᱟᱛᱮ ᱥᱚᱵᱽᱡᱤ ᱮᱢ ᱦᱚᱴᱚ ᱠᱮᱫᱤᱧᱟ, ᱟᱨ ᱞᱟᱹᱭ ᱠᱮᱫ ᱞᱚᱜᱚᱱ ᱞᱚᱜᱚᱱ ᱪᱚᱸᱫᱟ, ᱚᱱᱟ ᱠᱷᱟᱹᱛᱤᱨ ᱪᱚᱸᱫᱟᱭᱤᱧ ᱟᱨ ᱱᱚᱣᱟ ᱫᱚ ᱯᱚᱨᱮ ᱛᱮ ᱠᱚᱨᱟᱭᱤᱧ ᱱᱟᱦᱟᱜ᱾ ᱥᱚᱵᱽᱡᱤ ᱮᱢ ᱦᱚᱴᱚ ᱠᱮᱫᱤᱧᱟ, ᱤᱧ ᱡᱷᱚᱛᱚ ᱵᱟᱪᱷᱟ ᱦᱩᱭ ᱠᱮᱜᱼᱟᱹᱧ᱾ ᱟᱨ ᱱᱚᱣᱟ ᱫᱚ ᱥᱟᱱᱛᱟᱲ ᱛᱮ ᱪᱮᱫ ᱞᱟᱹᱭ ᱜᱮᱭᱟ ᱠᱚ ᱵᱟᱝ ᱵᱟᱰᱟᱭᱟᱹᱧ, ᱛᱚ ᱠᱚᱢᱮᱱᱴ ᱵᱚᱠᱥ ᱨᱮ ᱱᱤᱦᱟᱹᱛᱤ ᱞᱟᱹᱭ ᱛᱟᱵᱚᱱ ᱯᱮ ᱱᱚᱣᱟ ᱡᱤᱱᱤᱥ ᱫᱚ ᱥᱟᱱᱛᱟᱲ ᱛᱮ ᱪᱮᱫ ᱞᱟᱹᱭ ᱜᱮᱭᱟ ᱠᱚ᱾ ᱟᱨ ᱱᱚᱣᱟ ᱢᱟ ᱠᱟᱨᱞᱟ, ᱟᱨ ᱱᱚᱣᱟ ᱦᱚᱸ ᱪᱮᱫ ᱞᱟᱹᱭ ᱜᱮᱭᱟ ᱠᱚ ᱥᱟᱱᱛᱟᱲ ᱨᱮ? ᱤᱧ ᱢᱟ ᱯᱚᱴᱚᱞ ᱵᱟᱰᱟᱭ ᱜᱤᱭᱟᱹᱧ, ᱥᱟᱱᱛᱟᱲ ᱛᱮ ᱪᱮᱫ ᱜᱮ ᱞᱟᱹᱭ ᱜᱮᱭᱟ ᱠᱚ ᱵᱟᱝ ᱵᱟᱰᱟᱭᱟᱹᱧ᱾ ᱟᱨ ᱱᱚᱣᱟ ᱫᱚ ᱵᱮᱸᱜᱟᱲ, ᱱᱚᱣᱟ ᱫᱚ ᱴᱟᱢᱟᱴᱩᱨ, ᱟᱨ ᱱᱚᱣᱟ ᱫᱚ ᱵᱷᱩᱸᱰᱤ, ᱟᱨ ᱱᱚᱣᱟ ᱫᱚ ᱠᱩᱸᱫᱽᱨᱤ᱾ ᱵᱟᱥ, ᱱᱩᱱᱟᱹᱜ ᱜᱮ ᱢᱟᱨᱠᱮᱴ ᱦᱚᱴᱚ ᱠᱟᱫᱤᱧᱟᱭ᱾ ᱟᱨ ᱱᱚᱣᱟ ᱠᱚ ᱱᱚᱰᱮ ᱵᱟᱪᱷᱟ ᱠᱟᱛᱮ ᱫᱚᱦᱚᱭ ᱮᱱᱟ, ᱢᱟᱱᱮ ᱱᱚᱣᱟ ᱠᱚ ᱨᱟᱹᱯᱩᱫ ᱠᱟᱛᱮ ᱫᱚᱦᱚᱭ ᱦᱩᱭᱩᱜᱼᱟ᱾ ᱱᱚᱣᱟ ᱠᱚ ᱨᱟᱹᱯᱩᱫ ᱠᱟᱛᱮ ᱫᱚᱦᱚ ᱞᱮᱠᱷᱟᱱ ᱛᱟᱦᱞᱮ ᱡᱟᱹᱥᱛᱤ ᱫᱤᱱ ᱵᱮᱥ ᱛᱟᱦᱮᱱ ᱜᱮᱭᱟ᱾ ᱟᱨ ᱵᱟᱫ ᱵᱟᱹᱠᱤ ᱱᱚᱰᱮ ᱪᱮᱫ ᱠᱚᱪᱚ ᱠᱤᱨᱤᱧ ᱠᱮᱜᱼᱟ ᱱᱚᱰᱮ᱾ ᱚ, ᱢᱤᱫᱴᱟᱝ ᱢᱤᱠᱥᱪᱟᱨ ᱠᱤᱨᱤᱧ ᱟᱠᱟᱫ, ᱚᱱᱟ ᱪᱟᱱᱟᱪᱩᱨ, ᱟᱨ ᱟᱹᱞᱩ, ᱯᱮᱸᱭᱟᱡᱽ, ᱚᱱᱟ ᱫᱚ ᱟᱡᱟᱜ ᱥᱟᱢᱟᱱ, ᱟᱡᱟᱜ ᱥᱮᱢᱯᱩ ᱴᱮᱢᱯᱩ ᱠᱚ᱾ ᱟᱨ ᱱᱚᱣᱟ ᱟᱹᱞᱩ, ᱯᱮᱸᱭᱟᱡᱽ, ᱟᱫᱟ, ᱨᱟᱹᱥᱩᱱ, ᱱᱚᱣᱟ ᱠᱚᱜᱮ ᱠᱤᱨᱤᱧ ᱠᱟᱛᱮ ᱮᱢ ᱦᱚᱴᱚ ᱠᱮᱫᱤᱧᱟ᱾ ᱱᱤᱛᱚᱜ ᱯᱷᱟᱴᱟᱯᱷᱟᱴ ᱪᱚᱸᱫᱟ ᱞᱟᱹᱜᱤᱫ ᱪᱮᱫ ᱥᱚᱨᱴᱠᱟᱴ ᱨᱮ ᱦᱩᱭ ᱫᱟᱲᱮᱭᱟᱜᱼᱟ ᱚᱱᱟᱜᱮ ᱛᱮᱭᱟᱨ ᱫᱟᱹᱧ᱾ ᱟᱹᱰᱤ ᱫᱤᱱ ᱯᱚᱨᱮ ᱢᱤᱫᱴᱟᱝ ᱵᱮᱥ ᱵᱮᱸᱜᱟᱲ ᱧᱮᱞ ᱠᱮᱜᱼᱤᱧ, ᱢᱟᱱᱮ ᱱᱚᱝᱠᱟ ᱥᱮᱬᱟ ᱴᱟᱭᱤᱯ ᱟᱨ ᱵᱮᱥ ᱵᱟᱞᱟ᱾ ᱵᱷᱟᱵᱤ ᱠᱮᱜᱼᱤᱧ ᱱᱚᱣᱟᱛᱮ ᱵᱮᱸᱜᱟᱲ ᱨᱟᱯᱟᱜ ᱵᱮᱱᱟᱣᱤᱧ, ᱟᱹᱰᱤ ᱫᱤᱱ ᱵᱮᱸᱜᱟᱲ ᱨᱟᱯᱟᱜ ᱵᱟᱝ ᱡᱚᱢ ᱦᱩᱭ ᱠᱟᱱᱟ, ᱛᱚ ᱵᱮᱸᱜᱟᱲ ᱨᱟᱯᱟᱜ ᱞᱟᱹᱜᱤᱫ ᱱᱚᱣᱟᱴᱟᱜ᱾ ᱟᱨ ᱫᱮᱠᱷᱤ ᱪᱮᱫ ᱠᱚ ᱪᱚᱸᱫᱟ ᱞᱟᱹᱜᱤᱫ ᱥᱚᱨᱴᱠᱟᱴ ᱜᱮ ᱵᱮᱱᱟᱣᱤᱧ᱾ ᱛᱮᱦᱮᱧ ᱢᱟ ᱚᱱᱠᱟ ᱡᱤᱞ ᱦᱟᱹᱠᱩ ᱪᱮᱫ ᱦᱚᱸ ᱵᱟᱹᱱᱩᱜᱼᱟ, ᱥᱤᱢᱯᱚᱞ᱾ ᱥᱟᱹᱜᱩᱱ ᱥᱤᱸᱜᱟᱹᱲ ᱥᱟᱱᱟᱢ ᱠᱚᱜᱮ᱾ ᱟᱨ ᱱᱚᱝᱠᱟ ᱜᱮ ᱛᱮᱦᱮᱧ ᱢᱟ ᱧᱮᱞ ᱠᱮᱜᱼᱟ ᱯᱮ, ᱟᱨ ᱥᱳᱱᱟ ᱢᱟ ᱛᱮᱦᱮᱧ ᱮᱛᱚ ᱜᱮ ᱵᱮᱥᱛᱚ ᱜᱮᱭᱟᱭ ᱡᱮ ᱢᱤᱫ ᱡᱮᱠᱷᱟ ᱵᱟᱭ ᱦᱮᱡ ᱫᱟᱲᱮ ᱞᱮᱜᱼᱟᱭ᱾ ᱛᱚ ᱴᱷᱤᱠ ᱜᱮᱭᱟ, ᱩᱱᱤ ᱞᱟᱹᱜᱤᱫ ᱫᱚ ᱟᱞᱚᱯᱮ ᱴᱮᱱᱥᱚᱱᱚᱜᱼᱟ, ᱜᱟᱯᱟ ᱦᱤᱡᱩᱜ ᱟᱭ ᱱᱟᱦᱟᱜ ᱱᱟᱣᱟ ᱢᱤᱫᱴᱟᱝ ᱵᱞᱚᱜ ᱨᱮ᱾ ᱛᱮᱦᱮᱧ ᱩᱱᱤ ᱫᱚ ᱦᱮᱡ ᱵᱟᱭ ᱫᱟᱲᱮᱭᱟᱜᱼᱟᱭ, ᱠᱟᱨᱚᱱ ᱚᱲᱟᱜ ᱨᱮ ᱵᱟᱹᱱᱩᱭᱟ, ᱱᱤᱛᱚᱜ ᱦᱚᱸ ᱵᱟᱹᱱᱩᱭᱟ᱾ ᱛᱚ ᱪᱚᱞᱚ, ᱟᱨ ᱤᱧ ᱦᱚᱸ ᱥᱮᱛᱟᱜ ᱨᱮ ᱡᱟ ᱠᱚᱨᱟᱣ ᱠᱤᱧ, ᱛᱟᱨᱯᱚᱨ ᱛᱤᱠᱤᱱ ᱵᱮᱲᱟ ᱡᱚᱢ ᱵᱟᱲᱟ ᱠᱟᱛᱮ ᱟᱹᱞᱤᱧ ᱵᱟᱱᱟ ᱦᱚᱲ ᱜᱮ ᱨᱮᱥᱴ ᱯᱷᱮᱥᱴ ᱵᱟᱲᱟ ᱠᱟᱛᱮ ᱥᱳᱱᱟ ᱫᱚ ᱪᱟᱞᱟᱣᱮᱱᱟ ᱚᱯᱷᱤᱥ, ᱟᱨ ᱤᱧ ᱫᱚ ᱮᱠᱞᱟ ᱜᱮ ᱢᱮᱱᱟᱹᱧ ᱛᱮᱦᱮᱧ ᱫᱚ᱾ ᱟᱨ ᱧᱮᱞ ᱫᱟᱲᱮᱧ ᱠᱟᱱᱟ ᱯᱮ ᱠᱟᱹᱴᱤᱡ ᱞᱩᱠ ᱪᱮᱧᱡᱽ ᱟᱠᱟᱱᱟ᱾ ᱟᱨ ᱱᱤᱛᱚᱜ ᱜᱮ ᱪᱟᱞᱟᱣ ᱞᱮᱱᱟᱹᱧ ᱯᱟᱨᱞᱟᱨ ᱛᱮ, ᱟᱨ ᱟᱭᱵᱨᱳ ᱠᱟᱛᱮ ᱦᱮᱡ ᱠᱟᱹᱱᱟᱹᱧ᱾ ᱛᱚ ᱧᱮᱞ ᱠᱟᱛᱮ ᱞᱟᱹᱭ ᱯᱮ ᱪᱮᱠᱟ ᱦᱩᱭ ᱠᱟᱱᱟ, ᱠᱚᱢᱮᱱᱴ ᱵᱚᱠᱥ ᱨᱮ ᱱᱤᱦᱟᱹᱛ ᱡᱟᱱᱟᱧ ᱯᱮ᱾ ᱛᱚ ᱪᱮᱫ ᱦᱚᱸ ᱵᱟᱝ ᱪᱤᱠᱟᱹᱭᱟᱹᱧ, ᱮᱠᱞᱟ ᱜᱤᱧ, ᱟᱨ ᱪᱮᱫ ᱪᱤᱠᱟᱹᱭᱟᱹᱧ, ᱱᱚᱝᱠᱟ ᱜᱮ ᱡᱚᱢ ᱵᱟᱲᱟ ᱠᱟᱛᱮ ᱡᱟᱹᱯᱤᱫ ᱜᱚᱫᱟᱹᱧ ᱱᱟᱦᱟᱜ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱟᱹᱞᱤᱧ᱾ ᱛᱮᱦᱮᱧᱟᱜ ᱫᱚ ᱦᱩᱰᱤᱧ ᱦᱩᱰᱤᱧ ᱥᱟ ᱵᱞᱚᱜ᱾ ᱛᱚ ᱜᱟᱯᱟ ᱟᱵᱟᱨ ᱢᱤᱫᱴᱟᱝ ᱱᱟᱣᱟ ᱵᱞᱚᱜ ᱟᱹᱜᱩ ᱠᱟᱛᱮ ᱥᱮᱴᱮᱨᱚᱜ ᱟᱹᱞᱤᱧ ᱱᱟᱦᱟᱜ᱾ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱛᱮ ᱮᱠᱫᱚᱢ ᱟᱞᱚᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱫᱩᱞᱟᱹᱲ ᱫᱚᱢᱮ ᱜᱮ ᱫᱚᱨᱠᱟᱨ, ᱛᱚ ᱚᱱᱟ ᱡᱟᱹᱥᱛᱤ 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 ᱮᱢᱚᱜ ᱯᱮ᱾ ᱛᱚ ᱪᱚᱞᱚ, ᱡᱚᱦᱟᱨ ᱟᱨ ᱥᱟᱹᱜᱩᱱ ᱧᱤᱫᱟᱹ᱾